ᱤᱱᱰᱤᱭᱟᱱ ᱥᱩᱯᱟᱨ ᱞᱤᱜᱽ ᱨᱮᱱᱟᱜ ᱯᱷᱟᱭᱱᱟᱞ ᱢᱮᱪ ᱨᱮ ᱵᱮᱝᱜᱟᱞᱩᱨᱩ ᱯᱮᱱᱟᱞᱴᱤ ᱥᱩᱴ ᱟᱣᱩᱴ ᱨᱮ ᱦᱟᱨᱟᱣ ᱠᱟᱛᱮ ᱪᱟᱢᱯᱤᱭᱟᱱ ᱠᱚ ᱵᱮᱱᱟᱣ ᱮᱱᱟ ᱮᱴᱤᱠᱮ ᱢᱳᱦᱚᱱ ᱵᱟᱜᱟᱱ᱾ ᱱᱤᱭᱟᱹᱛᱮ ᱯᱮ ᱫᱷᱟᱣ ᱪᱟᱢᱯᱤᱭᱟᱱ ᱠᱚ ᱵᱮᱱᱟᱣ ᱮᱱᱟ ᱢᱳᱦᱚᱱ ᱵᱟᱜᱟᱱ᱾ ᱱᱚᱣᱟ ᱢᱮᱪ, ᱡᱟᱦᱟᱸ ᱯᱷᱟᱭᱱᱟᱞ ᱢᱮᱪ, ᱚᱱᱟ ᱦᱩᱭ ᱞᱮᱱᱟ ᱜᱳᱣᱟ ᱨᱮᱱᱟᱜ ᱯᱷᱟᱛᱳᱨᱫᱟ ᱥᱴᱮᱰᱤᱭᱟᱢ ᱨᱮ᱾ ᱤᱱᱰᱤᱭᱟᱱ ᱥᱩᱯᱟᱨ ᱞᱤᱜᱽ ᱨᱮᱱᱟᱜ ᱯᱷᱟᱭᱱᱟᱞ ᱨᱮ ᱠᱤᱱ ᱨᱟᱠᱟᱵ ᱞᱮᱱᱟ ᱮᱴᱤᱠᱮ ᱢᱳᱦᱚᱱ ᱵᱟᱜᱟᱱ ᱟᱨ ᱵᱮᱝᱜᱟᱞᱩᱨᱩ᱾ ᱱᱚᱣᱟ ᱢᱮᱪ ᱦᱩᱭ ᱞᱮᱱᱟ ᱜᱳᱣᱟ ᱨᱮᱱᱟᱜ ᱯᱷᱟᱛᱳᱨᱫᱟ ᱥᱴᱮᱰᱤᱭᱟᱢ ᱨᱮ᱾ ᱜᱚᱴᱟ ᱥᱴᱮᱰᱤᱭᱟᱢ ᱨᱮ ᱫᱚᱨᱥᱚᱠ ᱛᱮᱠᱚ ᱯᱮᱨᱮᱡ ᱪᱟᱵᱟ ᱞᱮᱱᱟ᱾ ᱫᱚᱨᱥᱚᱠ ᱠᱚᱣᱟᱜ ᱢᱚᱱᱮ ᱨᱮ ᱱᱚᱣᱟ ᱜᱮ ᱟᱥ ᱛᱟᱦᱮᱸ ᱠᱟᱱᱟ ᱡᱮ ᱟᱠᱚᱨᱮᱱ ᱯᱷᱮᱵᱟᱨᱮᱴ ᱴᱤᱢ ᱡᱤᱛᱠᱟᱹᱨ ᱠᱟᱛᱮ ᱪᱟᱢᱯᱤᱭᱟᱱ ᱠᱚ ᱵᱮᱱᱟᱣ, ᱟᱨ ᱚᱱᱟ ᱟᱥᱟ ᱤᱫᱤ ᱠᱟᱛᱮ ᱜᱮ ᱢᱟᱛᱟᱣ ᱦᱚᱪᱚ ᱞᱮᱫᱟ ᱠᱚ ᱜᱚᱴᱟ ᱥᱴᱮᱰᱤᱭᱟᱢ᱾ ᱟᱨ ᱠᱷᱮᱞ ᱧᱮᱞ ᱠᱟᱛᱮ ᱦᱚᱸᱠᱚ ᱢᱟᱛᱟᱣ ᱮᱱᱟ ᱜᱚᱴᱟ ᱥᱴᱮᱰᱤᱭᱟᱢ ᱨᱮᱱ ᱫᱚᱨᱥᱚᱠ ᱥᱟᱶᱛᱮ ᱫᱤᱥᱚᱢ ᱦᱚᱲ ᱠᱚ᱾ ᱠᱷᱮᱞ ᱮᱛᱚᱦᱚᱵ ᱨᱮᱱᱟᱜ 14 ᱢᱤᱱᱤᱴ ᱨᱮᱜᱮ ᱮᱴᱤᱠᱮ ᱢᱳᱦᱚᱱ ᱵᱟᱜᱟᱱ ᱯᱮᱱᱟᱞᱴᱤ ᱠᱚ ᱧᱟᱢ ᱞᱮᱫᱟ᱾ ᱰᱤ ᱯᱮᱴᱨᱟᱴᱳᱥ ᱚᱱᱟ ᱜᱳᱞ ᱵᱟᱭ ᱢᱤᱥ ᱠᱟᱫᱟ ᱟᱨ 1 ᱜᱳᱞ ᱛᱮ ᱮᱴᱤᱠᱮ ᱢᱳᱦᱚᱱ ᱵᱟᱜᱟᱱ ᱞᱟᱦᱟ ᱞᱮᱫ ᱠᱚᱣᱟ᱾ ᱢᱮᱱᱠᱷᱟᱱ ᱵᱮᱝᱜᱟᱞᱩᱨᱩ ᱨᱮᱱ ᱥᱩᱱᱤᱞ ᱪᱷᱮᱛᱨᱤ ᱯᱷᱟᱥᱴ ᱦᱟᱯ ᱨᱮᱱᱟᱜ ᱮᱠᱥᱴᱨᱟ ᱢᱤᱱᱤᱴ ᱨᱮ ᱯᱮᱱᱟᱞᱴᱤ ᱧᱟᱢ ᱠᱟᱛᱮ ᱩᱱᱤ ᱦᱚᱸ ᱵᱮᱝᱜᱟᱞᱩᱨᱩ ᱯᱟᱦᱴᱟ ᱠᱷᱚᱱ ᱢᱤᱫᱴᱤᱝ ᱜᱳᱞ ᱮᱢ ᱞᱮᱫᱟ᱾ ᱠᱷᱮᱞ ᱛᱤᱸᱜᱩᱭᱮᱱᱟ ᱰᱨᱚ ᱰᱨᱚ᱾ ᱤᱱᱟᱹ ᱛᱟᱭᱚᱢ ᱟᱨᱚ ᱮᱛᱚᱦᱚᱵ ᱮᱱᱟ ᱫᱚᱥᱟᱨ ᱦᱟᱯ ᱨᱮᱱᱟᱜ ᱠᱷᱮᱞ᱾ ᱫᱚᱥᱟᱨ ᱦᱟᱯ ᱨᱮᱱᱟᱜ ᱠᱷᱮᱞ ᱨᱮᱦᱚᱸ ᱟᱹᱰᱤ ᱡᱚᱢᱡᱚᱢᱟᱴ ᱜᱮ ᱧᱮᱞ ᱮᱱᱟ᱾ ᱟᱨ ᱫᱚᱥᱟᱨ ᱦᱟᱯ ᱨᱮᱱᱟᱜ 78 ᱢᱤᱱᱤᱴ ᱨᱮ ᱨᱚᱭ ᱠᱨᱤᱥᱱᱟ, ᱡᱟᱦᱟᱸᱭ ᱫᱚ ᱢᱤᱫ ᱚᱠᱛᱚ ᱮᱴᱤᱠᱮ ᱢᱳᱦᱚᱱ ᱵᱟᱜᱟᱱ ᱨᱮᱱ ᱜᱮ ᱥᱴᱨᱟᱭᱠᱟᱨ ᱛᱟᱦᱮᱸ ᱠᱟᱱᱟᱭ, ᱩᱱᱤᱭᱟᱜ ᱜᱳᱞ ᱛᱮᱠᱚ ᱞᱟᱦᱟᱭᱮᱱᱟ ᱵᱮᱝᱜᱟᱞᱩᱨᱩ᱾ ᱢᱮᱱᱠᱷᱟᱱ ᱮᱴᱤᱠᱮ ᱢᱳᱦᱚᱱ ᱵᱟᱜᱟᱱ ᱫᱚᱦᱲᱟ ᱛᱮ ᱯᱮᱱᱟᱞᱴᱤ ᱠᱚ ᱧᱟᱢ ᱞᱮᱫᱟ ᱟᱨ ᱚᱱᱟ ᱯᱮᱱᱟᱞᱴᱤ ᱦᱚᱸ ᱵᱟᱭ ᱢᱤᱥ ᱞᱮᱫᱟ ᱰᱤ ᱯᱮᱴᱨᱟᱴᱳᱥ᱾ 85 ᱢᱤᱱᱤᱴ ᱨᱮ ᱚᱱᱟ ᱜᱳᱞ ᱮᱢ ᱠᱟᱛᱮ ᱮᱴᱤᱠᱮ ᱢᱳᱦᱚᱱ ᱵᱟᱜᱟᱱ ᱟᱨ ᱵᱮᱝᱜᱟᱞᱩᱨᱩᱣᱟᱜ ᱥᱠᱳᱨ 2-2 ᱫᱷᱟᱹᱵᱤᱡ ᱛᱟᱦᱮᱸ ᱠᱟᱱᱟ ᱟᱨ ᱢᱩᱪᱟᱹᱫ ᱫᱷᱟᱹᱵᱤᱡ ᱚᱱᱟ ᱥᱠᱳᱨ ᱜᱮ ᱛᱟᱦᱮᱸᱭᱮᱱᱟ᱾ ᱢᱩᱪᱟᱹᱫ ᱨᱮ ᱯᱮᱱᱟᱞᱴᱤ ᱥᱩᱴ ᱟᱣᱩᱴ ᱛᱮ 4-3 ᱛᱮᱠᱚ ᱡᱤᱛᱠᱟᱹᱨ ᱮᱱᱟ ᱮᱴᱤᱠᱮ ᱢᱳᱦᱚᱱ ᱵᱟᱜᱟᱱ ᱟᱨ ᱫᱚᱦᱲᱟ ᱛᱮ ᱪᱟᱢᱯᱤᱭᱟᱱ ᱠᱚ ᱵᱮᱱᱟᱣ ᱮᱱᱟ᱾ ᱮᱴᱤᱠᱮ ᱢᱳᱦᱚᱱ ᱵᱟᱜᱟᱱ ᱨᱮᱱ ᱫᱚᱨᱥᱚᱠ ᱦᱚᱸᱠᱚ ᱢᱟᱛᱟᱣ ᱮᱱᱟ᱾ It's a great day for the club. ATK Mohun Bagan has won. For RPSG, it's the fourth one. I'm very happy to announce that with this victory, from next season onwards, the club will be known as Mohun Bagan Super Giants. Welcome, Mohun Bagan Super Giants. ᱱᱚᱣᱟ ᱢᱮᱪ ᱨᱮ ᱢᱳᱦᱚᱱ ᱵᱟᱜᱟᱱᱟᱜ ᱜᱳᱞ ᱨᱮ ᱴᱟᱨᱜᱮᱴ ᱛᱟᱦᱮᱸ ᱠᱟᱱᱟ ᱮᱭᱟᱭ ᱜᱚᱴᱟᱝ, ᱡᱟᱦᱟᱸ ᱨᱮ ᱵᱮᱝᱜᱟᱞᱩᱨᱩᱣᱟᱜ ᱯᱩᱱᱭᱟ᱾ ᱵᱚᱞ ᱯᱚᱥᱮᱥᱚᱱ ᱛᱟᱦᱮᱸ ᱠᱟᱱᱟ ᱮᱴᱤᱠᱮ ᱢᱳᱦᱚᱱ ᱵᱟᱜᱟᱱᱟᱜ 54% ᱟᱨ ᱵᱮᱝᱜᱟᱞᱩᱨᱩᱣᱟᱜ 46%᱾ ᱱᱚᱣᱟ ᱢᱮᱪ ᱨᱮ ᱵᱟᱱᱟᱨ ᱴᱤᱢ ᱜᱮ ᱫᱟᱯᱚᱴ ᱟᱛᱮ ᱠᱤᱱ ᱠᱷᱮᱞ ᱠᱟᱫᱟ, ᱠᱤᱱᱛᱩ ᱢᱩᱪᱟᱹᱫ ᱞᱟᱸᱫᱟ ᱫᱚ ᱮᱴᱤᱠᱮ ᱢᱳᱦᱚᱱ ᱵᱟᱜᱟᱱ ᱜᱮᱭ ᱞᱟᱸᱫᱟ ᱠᱟᱫᱟ᱾ ᱤᱱᱰᱤᱭᱟᱱ ᱥᱩᱯᱟᱨ ᱞᱤᱜᱽ ᱮᱛᱚᱦᱚᱵ ᱞᱮᱱᱟ 21 ᱚᱠᱴᱳᱵᱚᱨ 2013 ᱨᱮ᱾ ᱡᱚᱛᱚ ᱠᱚᱛᱮ 12 ᱜᱚᱴᱟᱝ ᱴᱤᱢ ᱫᱟᱣ ᱠᱚ ᱦᱟᱛᱟᱣᱟ ᱱᱚᱣᱟ ᱴᱩᱨᱱᱟᱢᱮᱱᱴ ᱨᱮ᱾ ᱱᱤᱭᱟᱹ ᱫᱷᱟᱣ ᱨᱮᱱ ᱪᱟᱢᱯᱤᱭᱟᱱ ᱠᱚ ᱵᱮᱱᱟᱣ ᱮᱱᱟ ᱮᱴᱤᱠᱮ ᱢᱳᱦᱚᱱ ᱵᱟᱜᱟᱱ᱾ ᱯᱨᱤᱢᱤᱭᱟᱨ ᱠᱚ ᱧᱟᱢ ᱠᱮᱫᱟ, ᱢᱮᱱᱫᱚ ᱜᱨᱩᱯ ᱥᱴᱮᱡᱽ ᱨᱮᱱᱟᱜ ᱢᱮᱪ ᱨᱮ ᱯᱟᱹᱭᱞᱟᱹ ᱴᱷᱟᱶ ᱨᱮᱠᱚ ᱛᱟᱦᱮᱸ ᱠᱟᱱᱟ ᱢᱩᱢᱵᱟᱭ ᱥᱤᱴᱤ᱾ ᱡᱷᱚᱛᱚ ᱠᱷᱚᱱ ᱡᱟᱹᱥᱛᱤ ᱫᱷᱟᱣ ᱮᱴᱤᱠᱮ ᱢᱳᱦᱚᱱ ᱵᱟᱜᱟᱱ ᱯᱮ ᱫᱷᱟᱣ ᱪᱟᱢᱯᱤᱭᱟᱱ ᱠᱚ ᱵᱮᱱᱟᱣ ᱠᱟᱱᱟ ᱱᱚᱣᱟ ᱴᱩᱨᱱᱟᱢᱮᱱᱴ ᱨᱮ᱾ ᱡᱟᱹᱥᱛᱤ ᱯᱨᱤᱢᱤᱭᱟᱨᱥᱤᱯ ᱮ ᱧᱟᱢ ᱠᱟᱫᱟᱭ ᱢᱩᱢᱵᱟᱭ ᱥᱤᱴᱤ ᱵᱟᱨ ᱫᱷᱟᱣ᱾ ᱱᱤᱛ ᱫᱷᱟᱹᱵᱤᱡ ᱛᱮ ᱡᱷᱚᱛᱚ ᱠᱷᱚᱱ ᱡᱟᱹᱥᱛᱤ ᱫᱷᱟᱣ ᱠᱷᱮᱞ ᱠᱟᱫᱟᱭ ᱯᱨᱤᱛᱚᱢ ᱠᱳᱴᱟᱞ᱾ ᱱᱚᱣᱟ ᱴᱩᱨᱱᱟᱢᱮᱱᱴ ᱨᱮ 142 ᱜᱚᱴᱟᱝ ᱢᱮᱪ ᱠᱷᱮᱞ ᱟᱠᱟᱫᱟ᱾ ᱵᱟᱨᱛᱷᱳᱞᱳᱢᱤᱭᱳ ᱚᱡᱽᱵᱮᱠᱮ ᱡᱷᱚᱛᱚ ᱠᱷᱚᱱ ᱡᱟᱹᱥᱛᱤ 63 ᱜᱚᱴᱟᱝ ᱜᱳᱞ ᱮᱢ ᱟᱠᱟᱫᱟᱭ ᱱᱚᱣᱟ ᱴᱩᱨᱱᱟᱢᱮᱱᱴ ᱨᱮ᱾ ᱤᱱᱰᱤᱭᱟᱱ ᱥᱩᱯᱟᱨ ᱞᱤᱜᱽ ᱨᱮᱱ ᱴᱤᱵᱷᱤ ᱯᱟᱨᱴᱱᱟᱨ ᱢᱮᱱᱟᱜ ᱠᱚᱣᱟ ᱥᱴᱟᱨ ᱥᱯᱳᱨᱴᱥ, ᱰᱤᱥᱱᱤ ᱯᱞᱟᱥ ᱦᱚᱴᱥᱴᱟᱨ, ᱡᱤᱭᱳ ᱴᱤᱵᱷᱤ, ᱡᱤᱭᱳ ᱥᱤᱱᱮᱢᱟ᱾ ᱱᱚᱣᱟ ᱴᱩᱨᱱᱟᱢᱮᱱᱴ ᱨᱮ ᱡᱟᱦᱟᱸᱭ ᱡᱟᱦᱟᱸᱭ ᱴᱤᱢ ᱫᱟᱣ ᱠᱚ ᱦᱟᱛᱟᱣ ᱟᱠᱟᱫᱟ, ᱩᱱᱠᱩ ᱫᱚ ᱮᱴᱤᱠᱮ ᱢᱳᱦᱚᱱ ᱵᱟᱜᱟᱱ, ᱵᱮᱝᱜᱟᱞᱩᱨᱩ, ᱪᱮᱱᱱᱟᱭᱤᱱ, ᱤᱥᱴ ᱵᱮᱝᱜᱚᱞ, ᱜᱳᱣᱟ, ᱦᱟᱭᱫᱨᱟᱵᱟᱫᱽ, ᱡᱟᱢᱥᱮᱫᱽᱯᱩᱨ, ᱠᱮᱨᱟᱞᱟ ᱵᱞᱟᱥᱴᱟᱨᱥ, ᱢᱩᱢᱵᱟᱭ ᱥᱤᱴᱤ, ᱱᱚᱨᱛᱷ ᱤᱥᱴ ᱤᱭᱩᱱᱟᱭᱴᱮᱰ, ᱩᱲᱤᱥᱥᱟ, ᱨᱟᱣᱩᱱᱰ ᱜᱞᱟᱥ ᱯᱟᱧᱡᱟᱵᱽ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾